ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱜᱼᱥᱟᱨ ᱫᱚ ᱚᱠᱚᱭᱟᱜ? ᱵᱷᱳᱴ ᱵᱚᱱ ᱮᱢᱟ ᱚᱠᱟᱨᱮ? ᱟᱜᱼᱥᱟᱨ ᱫᱚ ᱚᱠᱚᱭᱟᱜ? ᱵᱷᱳᱴ ᱵᱚᱱ ᱮᱢᱟ ᱚᱠᱟᱨᱮ? ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱢᱮᱱᱟᱜ ᱵᱚᱱᱟ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱱᱟᱜ ᱢᱮᱱᱫᱚ ᱜᱷᱟᱴᱥᱤᱞᱟᱹ ᱯᱨᱚᱠᱷᱚᱸᱰ ᱨᱮ, ᱟᱨ ᱱᱚᱣᱟ ᱜᱷᱟᱴᱥᱤᱞᱟᱹ ᱯᱨᱚᱠᱷᱚᱸᱰ ᱨᱮ ᱛᱮᱦᱮᱧ ᱡᱟᱦᱟᱸ ᱞᱮᱠᱟ ᱱᱚᱣᱟ ᱯᱟᱛᱟ ᱯᱚᱨᱚᱵᱽ ᱪᱟᱞᱟᱜ ᱠᱟᱱᱟ, ᱢᱮᱱᱫᱚ ᱛᱮᱦᱮᱧ ᱨᱟᱡᱽ ᱟᱹᱨᱤ ᱠᱚᱣᱟᱜ ᱡᱟᱦᱟᱸ ᱯᱟᱛᱟ ᱯᱚᱨᱚᱵᱽ ᱪᱟᱞᱟᱜ ᱠᱟᱱᱟ, ᱯᱟᱛᱟ ᱯᱚᱨᱚᱵᱽ ᱨᱮ ᱡᱟᱦᱟᱸ ᱞᱮᱠᱟ ᱵᱚᱱ ᱢᱮᱱ ᱜᱚᱫᱟ, ᱱᱚᱰᱮᱱᱟᱜ ᱤᱞᱮᱠᱥᱚᱱ ᱫᱟᱨᱟᱭ ᱠᱟᱱᱟ, ᱟᱨ ᱱᱚᱣᱟ ᱵᱟᱭ ᱤᱞᱮᱠᱥᱚᱱ ᱡᱟᱦᱟᱸ ᱦᱩᱭᱩᱜ ᱠᱟᱱᱟ, ᱱᱚᱣᱟ ᱠᱚ ᱤᱫᱤ ᱠᱟᱛᱮ JMM ᱯᱟᱦᱴᱟ ᱥᱮᱱ ᱠᱷᱚᱱ ᱦᱚᱸ ᱢᱤᱫ ᱠᱩᱨᱩᱢᱩᱴᱩ ᱥᱟᱯᱲᱟᱜ ᱠᱟᱱᱟ᱾ ᱡᱟᱦᱟᱸ ᱞᱮᱠᱟ ᱱᱚᱰᱮ ᱠᱷᱚᱱ ᱡᱟᱦᱟᱸᱭ ᱯᱨᱚᱛᱭᱟᱥᱤ ᱡᱟᱦᱟᱸᱭ ᱛᱤᱸᱜᱩ ᱢᱮᱱᱟᱜ ᱟᱠᱟᱫ ᱠᱤᱱᱟ, ᱱᱩᱠᱤᱱᱟᱜ ᱤᱫᱤ ᱠᱟᱛᱮ ᱛᱮᱦᱮᱧ ᱥᱟᱱᱟᱢ ᱦᱚᱲ ᱵᱚᱱ ᱵᱟᱲᱟᱭ ᱟᱠᱟᱫ, ᱪᱟᱞᱟᱣᱮᱱ ᱡᱟᱦᱟᱸᱭ ᱟᱭᱟᱨ ᱢᱚᱱᱛᱨᱤ, ᱮᱡᱩᱠᱮᱥᱚᱱ ᱢᱤᱱᱤᱥᱴᱟᱨ ᱡᱟᱦᱟᱸᱭ ᱛᱟᱦᱮᱸ ᱠᱟᱱᱟ ᱨᱟᱢᱫᱟᱥ ᱥᱚᱨᱮᱱ ᱜᱚᱢᱠᱮ, ᱱᱩᱠᱤᱱᱟᱜ ᱩᱱᱠᱤᱱ ᱡᱮᱨ ᱛᱟᱭᱚᱢ ᱱᱚᱣᱟ ᱨᱮᱱᱟᱜ ᱡᱷᱟᱲᱠᱷᱚᱸᱰ ᱨᱮ ᱱᱚᱣᱟ ᱵᱟᱹᱭ ᱵᱟᱹᱭ ᱛᱮ ᱱᱤᱛᱚᱜ ᱱᱩᱱᱟᱹᱝ ᱛᱮᱡᱽ ᱛᱮ ᱧᱮᱞᱚᱜᱚᱜ ᱠᱟᱱᱟ᱾ ᱛᱮᱦᱮᱧ JMM ᱯᱟᱦᱴᱟ ᱥᱮᱱ ᱠᱷᱚᱱ ᱛᱮᱦᱮᱧ ᱱᱚᱣᱟ ᱯᱨᱚᱠᱷᱚᱸᱰ ᱨᱮ ᱪᱮ ᱛᱮᱦᱮᱧ ᱡᱟᱦᱟᱸ ᱞᱮᱠᱟ ᱵᱚᱱ ᱧᱮᱞ ᱠᱚᱣᱟ, ᱡᱟᱦᱟᱸ ᱜᱷᱟᱨᱚᱸᱡᱽ ᱠᱷᱚᱱ JMM ᱨᱟᱠᱟᱵ ᱞᱮᱱᱟ, ᱚᱱᱟ ᱜᱷᱟᱨᱚᱸᱡᱽ ᱛᱤᱨᱞᱟᱹ ᱵᱚᱱ ᱧᱟᱢ ᱟᱠᱟᱫ ᱠᱚᱣᱟ, ᱡᱟᱦᱟᱸᱭ ᱟᱡ ᱥᱤᱵᱩ ᱥᱚᱨᱮᱱ ᱦᱚᱯᱚᱱ ᱮᱨᱟ ᱥᱤᱫᱷᱟᱹ ᱢᱮᱱᱟᱜ ᱟᱠᱟᱫ ᱠᱤᱱᱟ, ᱩᱱᱠᱤᱱ ᱴᱷᱮᱱ ᱠᱷᱚᱱ ᱥᱤᱫᱷᱟᱹ ᱠᱟᱛᱷᱟ ᱵᱚᱱ ᱦᱟᱛᱟᱣᱟ, ᱪᱮᱫ ᱠᱟᱱᱟ ᱟᱨ ᱪᱮᱫᱟᱜ ᱱᱚᱣᱟ ᱞᱟᱹᱠᱛᱤ ᱠᱟᱱᱟ, ᱟᱨ ᱱᱚᱣᱟ ᱠᱚ ᱤᱫᱤ ᱠᱟᱛᱮ ᱛᱮᱦᱮᱧ ᱡᱟᱭᱜᱟ ᱡᱟᱭᱜᱟ ᱨᱮ ᱟᱹᱫᱤᱵᱟᱹᱥᱤ ᱴᱷᱮᱱ ᱥᱮᱴᱮᱨ ᱟᱠᱟᱱᱟ ᱠᱚ, ᱟᱨ ᱱᱚᱰᱮ ᱪᱮᱫ ᱞᱮᱠᱟ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱚᱱᱟ ᱡᱚᱥ ᱛᱮᱜᱮ ᱱᱚᱰᱮ ᱡᱤᱛ ᱦᱩᱭᱩᱜᱼᱟ ᱢᱮᱱᱛᱮ ᱥᱟᱱᱟᱢ ᱦᱚᱲᱟᱜ ᱠᱩᱨᱩᱢᱩᱴᱩ ᱢᱮᱱᱟᱜ ᱟᱠᱟᱫᱟ᱾ ᱩᱱᱠᱩ ᱠᱚᱣᱟᱜ ᱢᱚᱪᱟ ᱠᱷᱚᱱ ᱥᱤᱫᱷᱟᱹ ᱵᱚᱱ ᱟᱸᱡᱚᱢᱟ ᱪᱮᱫ ᱠᱚ ᱢᱮᱱ ᱮᱫᱟ᱾ ᱢᱮᱰᱟᱢ, ᱡᱚᱦᱟᱨ ᱜᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱥᱩᱨᱮᱱᱫᱨᱚ ᱨᱟᱡᱩ᱾ ᱳᱰᱤᱥᱟ ᱯᱟᱦᱴᱟ ᱠᱷᱚᱱ ᱡᱷᱟᱲᱠᱷᱚᱸᱰ ᱥᱴᱮᱴ ᱯᱨᱮᱥᱤᱰᱮᱱᱴ ᱠᱟᱱᱟᱞᱤᱧ᱾ ᱟᱨ ᱛᱮᱦᱮᱧ ᱱᱚᱰᱮ ᱜᱷᱟᱴᱥᱤᱞᱟ ᱯᱨᱚᱠᱷᱚᱸᱰ ᱨᱮ ᱩᱞᱫᱟ ᱯᱚᱧᱪᱟᱭᱮᱛ ᱨᱮ ᱢᱮᱱᱟᱜ ᱞᱮᱭᱟ᱾ ᱟᱨ ᱛᱮᱦᱮᱧ ᱱᱚᱛᱮ ᱠᱤᱥᱟᱱ ᱯᱨᱚᱪᱟᱨ ᱞᱟᱹᱜᱤᱫ ᱞᱮ ᱥᱮᱱ ᱟᱠᱟᱱ ᱛᱟᱦᱮᱸᱫ᱾ ᱟᱨ ᱛᱮᱦᱮᱧ ᱡᱟᱦᱟᱸ ᱞᱮᱠᱟ ᱡᱟᱦᱟᱸ ᱛᱤᱱᱟᱹᱜ ᱟᱹᱛᱩ ᱠᱚᱯᱮ ᱵᱷᱤᱡᱤᱴ ᱮᱫ ᱛᱟᱦᱮᱸᱫ, ᱵᱟᱝ ᱡᱟᱦᱟᱸ ᱛᱤᱱᱟᱹᱜ ᱜᱮ ᱯᱨᱚᱪᱟᱨ ᱯᱨᱚᱥᱟᱨ ᱨᱮ ᱡᱟᱦᱟᱸ ᱛᱤᱱᱟᱹᱜ ᱠᱟᱹᱢᱤ ᱦᱚᱨᱟ ᱯᱮ ᱥᱟᱵ ᱟᱠᱟᱫ, ᱪᱮᱫ ᱞᱮᱠᱟ ᱟᱥᱟ, ᱪᱮᱫ ᱞᱮᱠᱟ ᱦᱚᱲ ᱴᱷᱮᱱ ᱪᱮᱫ ᱞᱮᱠᱟᱱᱟᱜ ᱠᱟᱛᱷᱟ ᱠᱚ ᱤᱫᱤ ᱠᱟᱛᱮ ᱦᱚᱲ ᱴᱷᱮᱱ ᱯᱮ ᱥᱮᱴᱮᱨᱚᱜ ᱠᱟᱱᱟ? ᱟᱹᱰᱤ ᱨᱟᱹᱥᱠᱟᱹ ᱜᱮ ᱱᱚᱰᱮ ᱨᱮᱱ ᱦᱚᱲ ᱦᱚᱸ᱾ ᱟᱨ ᱵᱟᱥ, JMM ᱯᱟᱦᱴᱟ ᱜᱮ ᱢᱮᱱᱟᱜ ᱠᱚᱣᱟ ᱦᱟᱸᱜ, ᱡᱮ ᱡᱟᱦᱟᱸ ᱛᱤᱱᱟᱹᱜ ᱱᱚᱰᱮ ᱨᱮᱱ ᱥᱚᱨᱠᱟᱨ ᱟᱨ ᱡᱟᱦᱟᱸ ᱠᱤᱱ ᱠᱟᱹᱢᱤ ᱟᱠᱟᱫ, ᱡᱟᱦᱟᱸ ᱡᱳᱡᱚᱱᱟ ᱠᱤᱱ ᱤᱫᱤ ᱟᱠᱟᱫ, ᱚᱱᱟ ᱦᱤᱥᱟᱹᱵ ᱛᱮᱫᱚ ᱱᱚᱰᱮ ᱨᱮᱱ ᱦᱚᱲ ᱟᱹᱰᱤ ᱠᱩᱥᱤ ᱢᱮᱱᱟᱜ ᱠᱚᱣᱟ᱾ ᱟᱨ ᱱᱤᱛᱚᱜ JMM ᱜᱮ ᱱᱟᱦᱟᱜ ᱮ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱢᱤᱫ ᱵᱟᱨ ᱡᱟᱦᱟᱸ ᱞᱮᱠᱟ ᱮᱴᱟᱜ ᱵᱤᱯᱚᱠᱠᱷᱚ ᱦᱚᱸ ᱢᱮᱱᱟᱜ ᱠᱚᱣᱟ, ᱡᱟᱦᱟᱸ ᱞᱮᱠᱟ ᱛᱮᱦᱮᱧ ᱵᱤᱡᱮᱯᱤ ᱵᱚᱱ ᱢᱮᱱ, ᱛᱮᱦᱮᱧ ᱡᱮᱞᱠᱮᱢ ᱵᱚᱱ ᱢᱮᱱ, ᱟᱭᱢᱟ ᱯᱟᱨᱴᱤ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱚᱠᱛᱚ ᱡᱟᱹᱱᱤ ᱨᱮ ᱥᱟᱱᱟᱢ ᱡᱟᱭᱜᱟ ᱠᱚ ᱥᱮᱴᱮᱨᱚᱜ ᱠᱟᱱᱟ᱾ ᱩᱱᱠᱩ ᱥᱟᱞᱟᱜ ᱢᱤᱫᱴᱟᱝ ᱢᱩᱫᱽᱫᱟ ᱨᱮ ᱥᱟᱢᱟᱝ ᱞᱟᱹᱜᱤᱫ ᱛᱮ ᱟᱯᱮᱭᱟᱜ ᱪᱮᱫ ᱡᱳᱡᱚᱱᱟ ᱚᱱᱠᱟ ᱢᱮᱱᱟᱜ ᱟᱠᱟᱫ ᱥᱮ ᱪᱮᱫ ᱚᱱᱠᱟᱱᱟᱜ ᱠᱟᱛᱷᱟ ᱠᱚ ᱢᱮᱱᱟᱜ ᱟᱠᱟᱫᱟ? ᱦᱚᱲ ᱴᱷᱮᱱ ᱪᱮᱫ ᱤᱫᱤ ᱠᱟᱛᱮ ᱪᱮᱫ ᱯᱮ ᱞᱟᱹᱭᱮᱫᱼᱟ? ᱦᱚᱲ ᱴᱷᱮᱱ ᱡᱮᱛᱮ ᱯᱮ ᱥᱮᱴᱮᱨᱚᱜ ᱠᱟᱱᱟ, ᱢᱤᱫᱴᱟᱝ ᱟᱹᱛᱩ ᱯᱮ ᱥᱮᱴᱮᱨᱚᱜ ᱠᱟᱱᱟ, ᱪᱮᱫ ᱯᱮ ᱢᱮᱛᱟ ᱠᱚ ᱠᱟᱱᱟ ᱟᱨ ᱪᱮᱫ ᱠᱚ ᱠᱷᱟᱥ ᱠᱟᱛᱮ ᱟᱯᱮ ᱡᱮᱮᱢᱮᱢ ᱯᱟᱦᱴᱟ ᱥᱮᱱ ᱠᱷᱚᱱ ᱯᱟᱨᱴᱤ ᱯᱟᱦᱴᱟ ᱪᱮᱫ ᱞᱮᱠᱟ ᱯᱨᱚᱪᱟᱨ ᱛᱟᱦᱮᱱ ᱠᱟᱱᱟ? ᱡᱳᱡᱚᱱᱟ ᱱᱤᱛᱚᱜᱟᱜ ᱡᱳᱡᱚᱱᱟ ᱢᱟ ᱵᱟᱝ ᱠᱟᱱᱟ, ᱚᱱᱟ ᱢᱟ ᱥᱟᱞ ᱵᱷᱚᱨ ᱯᱟᱦᱞᱮ ᱨᱮᱭᱟᱜ ᱡᱳᱡᱚᱱᱟ ᱠᱟᱱᱟ᱾ ᱵᱟᱥ ᱚᱱᱟ ᱡᱳᱡᱚᱱᱟ ᱤᱫᱤ ᱠᱟᱛᱮ ᱜᱮ ᱠᱳᱭ ᱟᱵᱷᱤ ᱱᱟᱭᱟ ᱡᱳᱡᱚᱱᱟ ᱛᱚ ᱟᱵᱷᱤ ᱦᱟᱢ ᱞᱟᱭᱮᱸᱜᱮ, ᱡᱟᱵ ᱥᱚᱨᱠᱟᱨ ᱟᱵᱷᱤ ᱵᱟᱱᱟ ᱦᱟᱭ ᱛᱚ ᱱᱟᱭᱟ ᱡᱳᱡᱚᱱᱟ ᱟᱭᱮᱜᱟ᱾ ᱯᱷᱤᱞᱦᱟᱞ ᱛᱚ ᱦᱟᱢᱟᱨᱟ 1 ᱥᱟᱞ ᱯᱟᱦᱞᱮ ᱦᱤ ᱤᱛᱱᱟ ᱥᱟᱨᱟ ᱡᱳᱡᱚᱱᱟᱭᱮᱸ ᱥᱚᱨᱠᱟᱨ ᱱᱮ ᱫᱤ ᱦᱟᱭ ᱭᱟᱦᱟᱸ ᱠᱤ ᱡᱟᱱᱛᱟ ᱠᱚ᱾ ᱱᱤᱛᱚᱜᱟᱜ ᱡᱟᱦᱟᱸ ᱞᱮᱠᱟ ᱜᱨᱟᱣᱩᱱᱰ ᱨᱮ ᱪᱮᱫ ᱞᱮᱠᱟ ᱦᱚᱲ ᱠᱚᱣᱟᱜ ᱥᱚᱢᱚᱨᱛᱷᱚᱱ ᱪᱮᱫ ᱞᱮᱠᱟ ᱯᱮ ᱧᱟᱢᱮᱫᱼᱟ? ᱪᱮᱫ ᱞᱮᱠᱟ ᱟᱠᱚᱣᱟᱜ ᱢᱚᱪᱟ ᱠᱷᱚᱱ ᱪᱮᱫ ᱞᱮᱠᱟ ᱯᱮ ᱟᱸᱡᱚᱢᱮᱫᱼᱟ? ᱟᱹᱰᱤ ᱵᱷᱟᱹᱜᱤ, ᱟᱹᱰᱤ ᱱᱟᱯᱟᱭ᱾ ᱱᱤᱛᱚᱜ ᱢᱟ ᱯᱨᱚᱛᱮᱠ ᱜᱟᱶ ᱨᱮᱜᱮ ᱥᱚᱦᱨᱟᱭ ᱠᱚ ᱢᱟᱱᱟᱣᱮᱫᱼᱟ, ᱢᱮᱱᱠᱷᱟᱱ ᱚᱱᱟ ᱥᱚᱦᱨᱟᱭ ᱥᱟᱞᱟᱜ ᱥᱟᱞᱟᱜ ᱛᱮ ᱱᱤᱛᱚᱜ ᱱᱚᱣᱟ ᱤᱞᱮᱠᱥᱚᱱ ᱨᱮᱭᱟᱜ ᱦᱚᱸ ᱯᱟᱛᱟ ᱦᱩᱭᱩᱜ ᱠᱟᱱᱟ᱾ ᱟᱨ ᱡᱟᱦᱟᱸ ᱡᱟᱦᱟᱸ ᱜᱮ ᱟᱹᱞᱤᱧ ᱡᱟᱦᱟᱸ ᱡᱟᱦᱟᱸ ᱞᱤᱧ ᱪᱟᱞᱟᱣᱱᱟ, ᱚᱱᱟ ᱠᱚᱨᱮ ᱫᱚ ᱥᱟᱱᱟᱢ ᱴᱷᱮᱱ ᱜᱮ ᱴᱷᱤᱠ ᱜᱮᱭᱟ᱾ ᱟᱨ ᱛᱮᱦᱮᱧ ᱟᱭᱢᱟ ᱦᱚᱲ ᱠᱚ ᱢᱮᱱ ᱮᱫᱟ, ᱛᱮᱦᱮᱧ ᱪᱮᱫᱟᱜ ᱟᱜᱼᱥᱟᱨ? ᱱᱚᱣᱟ ᱠᱟᱛᱷᱟ ᱛᱟᱞᱟ ᱛᱟᱞᱟ ᱨᱮ ᱱᱚᱝᱠᱟ ᱦᱚᱸ ᱠᱩᱠᱞᱤ ᱦᱤᱡᱩᱜᱼᱟ, ᱢᱤᱫ ᱵᱟᱨ ᱵᱩᱫᱽᱫᱷᱤᱡᱤᱵᱤ ᱠᱚ ᱵᱟᱝᱠᱷᱟᱱ ᱡᱟᱦᱟᱸ ᱛᱤᱱᱟᱹᱜ ᱜᱮ ᱟᱹᱛᱩ ᱦᱚᱲ ᱠᱚᱣᱟᱜ ᱜᱨᱟᱣᱩᱱᱰ ᱡᱟᱦᱟᱸ ᱞᱮᱠᱟ ᱵᱚᱱ ᱧᱮᱞ ᱠᱚᱣᱟ, ᱱᱚᱰᱮ ᱠᱚ ᱢᱮᱱ ᱜᱚᱫᱟ, ᱟᱜᱼᱥᱟᱨ ᱜᱮ ᱪᱮᱫᱟᱜ? ᱟᱭᱢᱟ ᱦᱚᱲ ᱟᱭᱢᱟ ᱨᱚᱠᱚᱢ ᱠᱟᱛᱷᱟ ᱠᱚ ᱢᱮᱱ ᱮᱫᱟ᱾ ᱮᱱᱠᱷᱟᱱ ᱟᱯᱮᱭᱟᱜ ᱱᱚᱣᱟ ᱪᱮᱛᱟᱱ ᱨᱮ ᱛᱤᱱᱟᱹᱜ ᱠᱚᱱᱯᱷᱤᱰᱮᱱᱥ ᱦᱤᱡᱩᱜ ᱠᱟᱱᱟ, ᱛᱤᱱᱟᱹᱜ ᱟᱯᱮ ᱱᱚᱣᱟ ᱪᱮᱛᱟᱱ ᱨᱮ ᱦᱚᱲ ᱠᱚ ᱴᱨᱟᱥᱴ ᱟᱯᱮ ᱠᱟᱱᱟ? ᱡᱟᱦᱟᱸ ᱞᱮᱠᱟ ᱱᱚᱰᱮ ᱨᱮᱱ ᱥᱚᱨᱠᱟᱨᱮ ᱠᱟᱹᱢᱤᱭᱮᱫᱼᱟ, ᱡᱟᱦᱟᱸ ᱛᱤᱱᱟᱹᱜ ᱢᱚᱛᱞᱚᱵ ᱱᱤᱛᱚᱜ ᱫᱷᱟᱹᱵᱤᱡ ᱡᱟᱦᱟᱸ ᱞᱮᱠᱟ ᱥᱚᱨᱠᱟᱨᱮ ᱠᱟᱹᱢᱤᱭᱮᱫᱼᱟ, ᱚᱱᱟ ᱦᱤᱥᱟᱹᱵ ᱛᱮᱫᱚ ᱡᱷᱟᱲᱠᱷᱚᱸᱰ ᱢᱩᱠᱛᱤ ᱢᱳᱨᱪᱟ ᱜᱮ ᱮᱠ ᱱᱚᱢᱵᱚᱨ ᱣᱟᱱ ᱡᱷᱟᱲᱠᱷᱚᱸᱰ ᱠᱟ ᱜᱮ ᱥᱚᱨᱠᱟᱨ ᱨᱮ᱾ ᱥᱟᱱᱟᱢ ᱧᱮᱧᱮᱞᱤᱭᱟᱹ ᱠᱚ, ᱚᱱᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ᱾ ᱱᱚᱰᱮ ᱠᱷᱚᱱ ᱠᱷᱟᱥ ᱠᱟᱛᱮ ᱱᱚᱣᱟ ᱡᱟᱦᱟᱸ ᱞᱮᱠᱟ ᱜᱷᱟᱴᱥᱤᱞᱟ ᱠᱷᱚᱱ ᱪᱮᱫ ᱞᱮᱠᱟ ᱥᱟᱸᱫᱮᱥ ᱛᱟᱦᱮᱱᱟ ᱥᱟᱱᱟᱢ ᱵᱷᱳᱴᱟᱨᱥ ᱠᱚ ᱴᱷᱮᱱ ᱥᱮ ᱥᱟᱱᱟᱢ ᱧᱮᱧᱮᱞᱤᱭᱟᱹ ᱠᱚ ᱴᱷᱮᱱ? ᱡᱮᱛᱮ ᱵᱚᱭᱦᱟ ᱠᱚ, ᱢᱟᱹᱭ ᱠᱚ, ᱵᱟᱹᱵᱩ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱱᱤᱭᱟᱹ ᱜᱮ ᱥᱟᱸᱫᱮᱥ ᱢᱮᱱᱟᱜᱼᱟ ᱠᱤ ᱟᱵᱚ ᱱᱚᱣᱟ ᱡᱚᱞ ᱡᱚᱝᱜᱚᱞ ᱡᱟᱢᱤᱱ ᱡᱟᱦᱟᱸ ᱞᱮᱠᱟ ᱵᱟᱧᱪᱟᱣ ᱟᱹᱜᱩ ᱠᱟᱱᱟ, ᱟᱵᱚᱨᱮᱱ ᱵᱟᱵᱟ ᱫᱤᱥᱚᱢ ᱜᱩᱨᱩ ᱥᱤᱵᱩ ᱥᱚᱨᱮᱱ ᱡᱟᱦᱟᱸ ᱞᱮᱠᱟ ᱟᱱᱫᱳᱞᱚᱱ ᱠᱟᱛᱮ ᱱᱚᱣᱟ ᱡᱷᱟᱲᱠᱷᱚᱸᱰ ᱨᱟᱡᱽ ᱠᱤᱱ ᱟᱞᱟᱜᱽ ᱟᱠᱟᱫ ᱵᱚᱱᱟ, ᱚᱱᱠᱟ ᱜᱮ ᱞᱟᱦᱟ ᱥᱮᱱ ᱦᱚᱸ ᱟᱯᱮ ᱡᱮᱛᱮ ᱴᱷᱮᱱ ᱱᱤᱭᱟᱹ ᱜᱮ ᱟᱹᱯᱤᱞ ᱢᱮᱱᱟᱜᱼᱟ ᱠᱤ ᱱᱚᱣᱟ ᱡᱷᱟᱲᱠᱷᱚᱸᱰ ᱨᱟᱡᱽ ᱪᱮᱫ ᱞᱮᱠᱟᱨᱮ ᱵᱟᱧᱪᱟᱣ ᱛᱟᱦᱮᱱᱟ ᱟᱨ ᱪᱮᱫ ᱞᱮᱠᱟᱨᱮ ᱟᱵᱚ ᱟᱹᱫᱤᱵᱟᱹᱥᱤ ᱢᱩᱞᱵᱟᱥᱤ ᱱᱚᱣᱟ ᱡᱷᱟᱲᱠᱷᱚᱸᱰ ᱨᱮᱵᱚ ᱵᱟᱧᱪᱟᱣ ᱛᱟᱦᱮᱱᱟ, ᱚᱱᱟ ᱦᱤᱥᱟᱹᱵ ᱜᱮ ᱟᱯᱮ ᱠᱟᱹᱢᱤ ᱯᱮ ᱢᱮᱱᱛᱮ᱾ ᱥᱤᱫᱷᱟᱹ ᱡᱟᱦᱟᱸ ᱞᱮᱠᱟ ᱢᱟᱰᱟᱢ ᱛᱟᱹᱠᱤᱱᱟᱜ ᱠᱟᱛᱷᱟ ᱵᱚᱱ ᱟᱸᱡᱚᱢᱮᱫ ᱛᱟᱦᱮᱸᱫ, ᱛᱮᱦᱮᱧ ᱡᱟᱦᱟᱸ ᱞᱮᱠᱟ ᱱᱚᱣᱟ ᱡᱷᱟᱲᱠᱷᱚᱸᱰ ᱨᱮ, ᱢᱮᱱᱫᱚ ᱥᱚᱱᱟ ᱞᱮᱠᱟᱱ ᱡᱷᱟᱲᱠᱷᱚᱸᱰ ᱨᱮ ᱪᱮᱫ ᱞᱮᱠᱟ ᱟᱵᱚᱣᱟᱜ ᱯᱚᱨᱤᱪᱚᱭ ᱥᱮ ᱚᱥᱛᱤᱛᱛᱚ ᱪᱮᱫ ᱞᱮᱠᱟ ᱵᱟᱧᱪᱟᱣ ᱛᱟᱦᱮᱱᱟ, ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱟᱯᱰᱮᱴ ᱠᱤᱱ ᱮᱢᱮᱫ ᱛᱟᱦᱮᱸᱫ᱾ ᱥᱤᱫᱷᱟᱹ ᱡᱟᱦᱟᱸ ᱞᱮᱠᱟ ᱳᱰᱤᱥᱟ ᱠᱷᱚᱱ ᱠᱤᱱ ᱥᱮᱴᱮᱨ ᱟᱠᱟᱱᱟ, ᱡᱟᱦᱟᱸᱭ ᱩᱱᱠᱤᱱᱟᱜ ᱥᱤᱫᱷᱟᱹ ᱟᱹᱠᱤᱱᱟᱜ ᱢᱚᱪᱟ ᱠᱷᱚᱱ ᱵᱚᱱ ᱟᱸᱡᱚᱢᱟ, ᱪᱮᱫᱟᱜ ᱳᱰᱤᱥᱟ ᱠᱷᱚᱱ ᱦᱚᱸ ᱛᱮᱦᱮᱧ ᱱᱚᱰᱮ ᱡᱟᱦᱟᱸ ᱞᱮᱠᱟ ᱤᱞᱮᱠᱥᱚᱱ, ᱵᱟᱭ ᱤᱞᱮᱠᱥᱚᱱ ᱦᱩᱭᱩᱜ ᱠᱟᱱᱟ, ᱱᱚᱰᱮ ᱠᱤᱱ ᱥᱮᱴᱮᱨ ᱟᱠᱟᱱᱟ᱾ ᱢᱮᱱᱫᱚ ᱜᱷᱟᱴᱥᱤᱞᱟᱹ ᱨᱮ ᱥᱤᱫᱷᱟᱹ ᱢᱮᱱᱟᱜ ᱟᱠᱟᱫ ᱠᱤᱱᱟ᱾ ᱟᱨ ᱱᱚᱣᱟ ᱜᱷᱟᱴᱥᱤᱞᱟᱹ ᱨᱮ ᱪᱮᱫᱟᱜ ᱱᱚᱣᱟ ᱠᱚ ᱤᱫᱤ ᱠᱟᱛᱮ ᱩᱱᱠᱤᱱ ᱦᱚᱸ ᱳᱰᱤᱥᱟ ᱠᱷᱚᱱ ᱠᱤᱱ ᱥᱮᱴᱮᱨ ᱟᱠᱟᱱᱟ ᱟᱨ ᱪᱮᱫ ᱞᱮᱠᱟᱱᱟᱜ ᱡᱚᱥ ᱛᱟᱦᱮᱸ ᱠᱟᱱᱟ ᱟᱨ ᱪᱮᱫᱟᱜ ᱱᱟᱦᱟᱜ ᱱᱚᱣᱟ ᱠᱚ ᱤᱫᱤ ᱠᱟᱛᱮ ᱠᱤᱱ ᱥᱮᱴᱮᱨ ᱟᱠᱟᱱᱟ, ᱠᱷᱟᱹᱞᱤ ᱟᱹᱠᱤᱱᱟᱜ ᱢᱚᱪᱟ ᱠᱷᱚᱱ ᱥᱤᱫᱷᱟᱹ ᱵᱚᱱ ᱵᱟᱲᱟᱭᱟ᱾ ᱜᱚᱢᱠᱮ, ᱡᱚᱦᱟᱨ ᱜᱮ, ᱟᱵᱤᱱᱟᱜ ᱩᱯᱨᱩᱢ ᱵᱤᱱ ᱞᱟᱹᱭ᱾ ᱦᱮᱸ, ᱡᱚᱦᱟᱨ᱾ ᱟᱹᱞᱤᱧ ᱫᱚ ᱥᱚᱱᱟᱛᱚᱱ ᱢᱩᱨᱢᱩ᱾ ᱟᱫᱚ ᱢᱤᱫᱴᱮᱱ ᱯᱟᱨᱜᱟᱱᱟ ᱠᱟᱱᱟᱞᱤᱧ᱾ ᱩᱲᱤᱥᱥᱟ ᱠᱷᱚᱱ ᱞᱤᱧ ᱦᱮᱡ ᱟᱠᱟᱱᱟ, ᱢᱟᱱᱮ ᱵᱷᱚᱸᱡᱽ ᱫᱤᱥᱚᱢ ᱠᱷᱚᱱ ᱞᱤᱧ ᱦᱮᱡ ᱟᱠᱟᱱᱟ ᱱᱚᱣᱟ ᱠᱷᱟᱹᱛᱤᱨ ᱡᱮ ᱟᱵᱚ ᱩᱲᱤᱥᱥᱟ ᱨᱮ ᱪᱮᱫ ᱞᱮᱠᱟ ᱟᱵᱚ ᱚᱥᱩᱵᱤᱫᱷᱟ ᱵᱚᱱ ᱯᱷᱮᱥ ᱮᱫᱟ, ᱟᱵᱚ ᱥᱟᱱᱛᱟᱲ ᱠᱚ, ᱟᱵᱚ ᱫᱷᱚᱨᱚᱢ ᱤᱫᱤ ᱠᱟᱛᱮ, ᱵᱟᱠᱷᱟᱱ ᱯᱚᱞᱤᱴᱤᱠᱟᱞ ᱤᱫᱤ ᱠᱟᱛᱮ, ᱟᱹᱰᱤ ᱩᱛᱟᱹᱨ ᱡᱤᱱᱤᱥ ᱨᱮ ᱟᱵᱚ ᱫᱚᱠᱚ ᱦᱟᱨᱠᱮᱛᱚᱜ ᱠᱟᱱᱟ᱾ ᱚᱸᱰᱮ ᱱᱚᱰᱮ ᱦᱚᱲ ᱡᱮᱢᱛᱤ ᱟᱞᱚ ᱠᱚ ᱦᱟᱨᱠᱮᱛᱚᱜ ᱢᱟ, ᱟᱨ ᱚᱱᱟ ᱟᱜᱼᱥᱟᱨ ᱨᱮᱜᱮ ᱡᱮᱢᱚᱱ ᱠᱟᱹᱴᱤᱡ ᱢᱚᱱᱮ ᱠᱚ ᱫᱚᱦᱚᱭ ᱢᱟ, ᱟᱜᱼᱥᱟᱨ ᱪᱮᱛᱟᱱ ᱨᱮ ᱠᱟᱹᱴᱤᱡ ᱡᱳᱨ ᱠᱚ ᱮᱢᱟ ᱢᱟ, ᱚᱱᱟ ᱤᱫᱤ ᱠᱟᱛᱮ ᱞᱤᱧ ᱦᱮᱡ ᱟᱠᱟᱱᱟ᱾ ᱵᱟᱝ, ᱟᱫᱚ ᱥᱤᱫᱷᱟᱹ ᱡᱟᱦᱟᱸ ᱞᱮᱠᱟ ᱛᱮᱦᱮᱧ ᱡᱷᱟᱲᱠᱷᱚᱸᱰ ᱨᱮᱢᱟ ᱥᱟᱸᱜᱮ ᱟᱹᱫᱤᱵᱟᱹᱥᱤ ᱢᱮᱱᱟᱜ ᱠᱚᱣᱟ, ᱡᱷᱟᱲᱠᱷᱚᱸᱰ ᱨᱮ ᱱᱚᱰᱮ ᱥᱟᱸᱜᱮ ᱟᱹᱫᱤᱵᱟᱹᱥᱤ ᱠᱟᱱᱟ, ᱱᱩᱠᱩᱣᱟᱜ ᱡᱚᱥ ᱡᱩᱞᱩᱢ ᱢᱟ ᱢᱮᱱᱟᱜ ᱟᱠᱟᱫ ᱜᱮᱭᱟ ᱥᱟᱹᱨᱤ, ᱮᱱᱠᱷᱟᱱ ᱳᱰᱤᱥᱟ ᱠᱷᱚᱱ ᱦᱮᱡ ᱞᱟᱹᱠᱛᱤ ᱢᱮᱱ ᱪᱮᱫᱟᱜ ᱢᱮᱱᱟᱜ ᱟᱠᱟᱫᱟ? ᱟᱨ ᱱᱚᱣᱟ ᱪᱮᱫ ᱠᱟᱱᱟ ᱚᱱᱠᱟᱱᱟᱜ? ᱪᱮᱫᱟᱜ ᱟᱵᱚ ᱦᱮᱡ ᱛᱮᱜᱮ ᱵᱚᱱ ᱮᱢᱟ ᱵᱚᱱᱟ? ᱛᱚ ᱱᱚᱣᱟ ᱠᱚᱫᱚ ᱦᱮᱡ ᱟᱠᱟᱱᱟ ᱨᱟᱹᱥᱠᱟᱹ ᱛᱮᱦᱚᱸ ᱟᱨ ᱢᱤᱫᱴᱮᱱ ᱜᱚᱲᱚ ᱥᱚᱯᱚᱦᱚᱫ ᱞᱟᱹᱜᱤᱫ ᱦᱚᱸᱞᱮ ᱦᱮᱡ ᱟᱠᱟᱱᱟ᱾ ᱟᱨ ᱚᱱᱟ ᱥᱟᱞᱟᱜ ᱛᱮᱞᱮ ᱧᱮᱞᱮᱜᱼᱟ, ᱡᱩᱫᱤ ᱱᱚᱰᱮ ᱦᱚᱸ ᱠᱟᱹᱴᱤᱡ ᱟᱵᱚ ᱜᱚᱲᱚ ᱥᱚᱯᱚᱦᱚᱫ ᱵᱟᱵᱚ ᱮᱢᱟ ᱠᱚᱣᱟ, ᱠᱷᱟᱱ ᱟᱵᱚᱣᱟᱜ ᱤᱭᱟᱹ ᱫᱚ ᱡᱩᱲᱩ ᱫᱚ ᱠᱚᱢᱚᱜᱼᱟ᱾ ᱡᱟᱦᱟᱸ ᱛᱤᱥ ᱦᱚᱸ ᱵᱚᱱ ᱦᱟᱨᱠᱮᱛᱚᱜᱼᱟ, ᱜᱚᱴᱟ ᱯᱟᱲᱟ ᱜᱮᱵᱚᱱ ᱦᱟᱨᱠᱮᱛᱚᱜ ᱠᱟᱱᱟ ᱟᱵᱚ ᱥᱟᱱᱛᱟᱲ᱾ ᱳᱰᱤᱥᱟ ᱠᱷᱚᱱ ᱵᱤᱱ ᱦᱮᱡ ᱟᱠᱟᱱᱟ, ᱱᱚᱰᱮ ᱡᱟᱦᱟᱸ ᱛᱤᱱᱟᱹᱜ ᱜᱮ ᱱᱚᱣᱟ ᱵᱟᱭ ᱤᱞᱮᱠᱥᱚᱱ ᱡᱟᱦᱟᱸ ᱛᱤᱱᱟᱹᱜ ᱜᱮ ᱮᱨᱤᱭᱟ ᱢᱮᱱᱟᱜ ᱟᱠᱟᱫᱟ, ᱢᱮᱱᱫᱚ ᱱᱚᱣᱟ ᱡᱟᱦᱟᱸ ᱜᱷᱟᱴᱥᱤᱞᱟᱹ ᱵᱤᱫᱷᱟᱱ ᱥᱚᱵᱷᱟ ᱠᱷᱮᱛᱨᱚ ᱡᱟᱦᱟᱸ ᱢᱮᱱᱟᱜ ᱟᱠᱟᱫᱟ, ᱱᱚᱰᱮᱱ ᱠᱚ ᱱᱚᱰᱮ ᱪᱮᱫ ᱥᱟᱸᱫᱮᱥ ᱢᱮᱱᱟᱜ ᱟᱠᱟᱫᱟ ᱟᱨ ᱪᱮᱫ ᱞᱮᱠᱟᱱᱟᱜ ᱠᱟᱛᱷᱟ ᱠᱚᱯᱮ ᱥᱮᱴᱮᱨᱮᱫᱼᱟ ᱱᱤᱛᱚᱜ? ᱱᱚᱰᱮ ᱟᱹᱞᱤᱧᱟᱜ ᱥᱟᱸᱫᱮᱥ ᱫᱚ ᱦᱩᱭᱩᱜ ᱠᱟᱱᱟ ᱡᱮ ᱟᱫᱚ ᱥᱟᱺᱜᱤᱧ ᱠᱷᱚᱱ ᱞᱮ ᱧᱮᱞᱮᱜᱼᱟ, ᱡᱷᱟᱲᱠᱷᱚᱸᱰ ᱢᱤᱫᱴᱮᱱ ᱟᱹᱰᱤ ᱵᱷᱟᱹᱜᱤ ᱫᱤᱥᱚᱢ ᱠᱟᱱᱟ, ᱟᱨ ᱱᱚᱰᱮ ᱱᱚᱣᱟ ᱫᱤᱥᱚᱢ ᱨᱮ ᱡᱩᱢᱤᱫ ᱢᱮᱱᱟᱜ ᱛᱟᱵᱚᱱᱟ ᱟᱵᱚᱣᱟᱜ, ᱚᱱᱟ ᱡᱩᱢᱤᱫ ᱟᱞᱚ ᱨᱟᱹᱯᱩᱫᱚᱜ ᱠᱷᱟᱹᱛᱤᱨ ᱟᱫᱚ ᱱᱚᱰᱮᱱ ᱵᱷᱳᱴᱟᱨ ᱠᱚ ᱵᱟᱠᱷᱟᱱ ᱟᱵᱚᱨᱮᱱ ᱦᱚᱲ ᱠᱚᱧ ᱱᱮᱦᱚᱨᱮᱫ ᱠᱚᱣᱟ ᱡᱮᱢᱚᱱ ᱢᱤᱫᱴᱟᱝ ᱢᱚᱱᱮᱛᱮ, ᱢᱤᱫ ᱢᱚᱱᱮ ᱛᱮᱜᱮ ᱟᱫᱚ ᱟᱜᱼᱥᱟᱨ ᱜᱮ ᱢᱤᱫᱴᱟᱝ ᱤᱭᱟᱹ ᱨᱮᱵᱚᱱ ᱛᱟᱦᱮᱱ ᱢᱟ, ᱟᱨ ᱢᱤᱫᱴᱟᱝ, ᱢᱮᱱᱠᱷᱟᱱ ᱫᱚ ᱢᱤᱫᱴᱟᱝ ᱫᱚᱞ ᱨᱮᱵᱚᱱ ᱛᱟᱦᱮᱱ ᱢᱟ, ᱟᱨ ᱟᱜᱼᱥᱟᱨ ᱵᱚᱱ ᱫᱟᱲᱮ ᱦᱚᱪᱚᱭ ᱢᱟ᱾ ᱟᱭᱢᱟ ᱯᱚᱵᱚᱱ ᱠᱩᱢᱟᱨ, ᱥᱮᱱᱴᱨᱟᱞ ᱠᱚᱢᱤᱴᱤ ᱢᱮᱢᱵᱟᱨ, झारखंड मुक्ति मोर्चा। ये सीट झारखंड मुक्ति मोर्चा का पारंपरिक सीट है। यहाँ की जनता एक साल पहले रामदास सोरेन जी को 22,000 मतों से विजयी बनाया था। दुर्भाग्य है कि आज वो हम लोगों के बीच नहीं है। भारतीय संविधान के अनुसार 6 महीना में चुनाव होना है तो हो रहा है, पर घाटशिला के जो चारों ब्लॉक हैं विधानसभा के, कहीं पर भी किसी के मन में कोई शंका नहीं है। लोग स्वर्गीय रामदास सोरेन जी को आज भी बहुत सम्मान से याद कर रहे हैं और आप जहाँ भी जाएंगे, आपको एक चीज़ जरूर हर वर्ग के लोगों के बीच में मिलेगा। घाटशिला के लिए रामदास सोरेन ने हमेशा रात दिन अगर किसी के बारे में सोचते थे या रहते थे, तो रामदास सोरेन जी ऐसा पहला विधायक होंगे जो हमेशा घाटशिला के जनता के बीच में हमेशा उपलब्ध रहे हैं। इसलिए कहीं कोई दिक्कत नहीं है। भारतीय जनता पार्टी दूसरे जिला से लाया हुआ प्रत्याशी को इस जिला में उतारा है। तो लोगों को पता है कि वो दूसरे जिला से इंपोर्ट किया हुआ आदमी है। और जब दूसरे जिला से आदमी आकर के किसी विधानसभा में जा करके प्रचार प्रसार करता है, तो उसके लिए एक नया घर है। सोमेश सोरेन के लिए कोई घर नहीं है, पूरा घाटशिला विधानसभा उसका घर है। लेकिन दूसरे लोगों को यहाँ घर बनाना होगा, अब बनाने में भी बहुत टाइम है। जोहार, मैं कृष्णचंद्र दास, उड़ीसा से आया हूँ, मयूरभंज जिला प्रेसिडेंट, झारखंड मुक्ति मोर्चा। और मेरा साथ मेरा साथी लोग आए हैं, और डिस्ट्रिक्ट कमेटी आया हुआ है। उप निर्वाचन में अभी कैसे स्थिति है घाटशिला में? देखिए, ये घाटशिला जेएमएम का गढ़ था, अभी भी है, और स्वर्गीय रामदास सोरेन का गढ़ था, जिनका ही आकस्मिक जो देहांत हो गया, इसलिए ये बाई इलेक्शन हो रहा है। हम लोग घूम रहे हैं, आज दो ठो पंचायत में मीटिंग हुआ था, बहुत अच्छा रिजल्ट और रिस्पॉन्स आ रहा है। इसलिए हम बोलते हैं कि अगले बार जो झारखंड मुक्ति मोर्चा जो कैंडिडेट है, रामदास सोरेन का सुपुत्र सोमेश सोरेन, वो बहुत वोट से, ज़्यादा वोट से जीतेगा। उनका पिताजी 22,000 वोट से जीते थे, इस बार 40,000 वोट लगभग होगा। हम लोग उड़ीसा का है। 26 साल उड़ीसा बीजेडी शासन कर रहा था और वो जुमला का जो है, वो जुमलाबाजी बहुत चला। और बीजेपी जो पार्टी है, वो भारतीय जुमला पार्टी, वो जुमला चलाकर उड़ीसा का सरकार बना दिया, डबल इंजन सरकार। जो जो वादा किया था इलेक्शन से पहले कि जो भी योजना है, वो मैया सम्मान वहाँ झारखंड में हम ये चला रहा है, जो 2500 महीने का दे रहे हैं मैया सम्मान योजना झारखंड सरकार। उड़ीसा सरकार जो पहले भाजपा वाला बोल रहे थे कि हम एक बार 50,000 देंगे, लेकिन वो लोग सिर्फ एक बार 5,000 देते हैं, इसलिए वो जुमलाबाजी कर रहे थे। और बिजली जो माफ किया था, वो जो झारखंड का सरकार था, वो बिजली माफ किया है। अभी जो झारखंड सरकार चल रहा है, पहले सरकार में बिजली माफ किया था, लेकिन जो उड़ीसा का सरकार है, डबल इंजन का सरकार बोलते हैं, भाजपा सरकार, वो प्रतिश्रुति दे रहे थे कि हमारा सरकार जब आएगा, वो बिजली माफ करेगा, लेकिन बिजली माफ नहीं हुआ। वो सिर्फ बोले रहे थे कि सोलर सिस्टम जिसके पास होगा, वही बिजली माफ करेगा, माने लाभ ले सकते हैं बिजली का। और जो जो पेंशन योजना था, वो भत्ता योजना जो है, वो भत्ता योजना लगभग वो लोग वृद्धि करने के लिए बोल रहे थे, लेकिन वह वृद्धि नहीं हुआ। या क्या हुआ कि वो जो साल जो 60 के ऊपर से जो भत्ता पा रहे, लगभग वो लाभ ले रहे थे, उनको बोले कि 80 साल जिसका होगा, वही भत्ता वृद्धि उसका होगा। लेकिन ये वाला सब लोग, जनरल पब्लिक वो समझ रहे थे कि ये वाला सब जुमला होगा, इसलिए हम यहाँ से प्रचार करने के लिए आए थे और देखे कि सब लोग समझ रहे हैं कि ये डिफरेंस कितना है, वो झारखंड का सरकार और उड़ीसा का सरकार में क्या डिफरेंस है। Thank you.